ᱛᱮᱦᱮᱧ ᱢᱤᱫᱴᱮᱡ ᱢᱟᱱᱚᱛᱟᱱ ᱤᱧ ᱥᱟᱶ ᱨᱮ ᱢᱮᱱᱟᱭᱟ, ᱟᱨ ᱱᱩᱭ ᱠᱟᱭᱞᱟᱥ ᱵᱟᱹᱵᱩ, ᱟᱨ ᱱᱩᱭ ᱠᱟᱭᱞᱟᱥ ᱵᱟᱹᱵᱩ ᱥᱚᱸᱜᱮ ᱜᱮ ᱤᱧ ᱜᱟᱞᱢᱟᱨᱟᱣᱟ ᱥᱮᱞᱤᱧ ᱜᱟᱞᱢᱟᱨᱟᱣᱟ᱾ ᱟᱨ ᱛᱮᱦᱮᱧᱟᱜ ᱜᱟᱞᱢᱟᱨᱟᱣ ᱫᱚ ᱱᱚᱣᱟ ᱜᱮ, ᱚᱠᱟ ᱫᱚ ᱠᱮᱱᱫᱨᱚ ᱥᱚᱨᱠᱟᱨ ᱚᱠᱟ ᱫᱚ CAA ᱠᱟᱹᱱᱩᱱᱮ ᱞᱟᱹᱜᱩ ᱠᱮᱫᱟ, ᱟᱨ ᱱᱚᱣᱟ ᱠᱟᱹᱱᱩᱱ ᱵᱟᱵᱚᱛ ᱜᱮ ᱞᱤᱧ ᱜᱟᱞᱢᱟᱨᱟᱣᱟ᱾ ᱟᱨ ᱱᱚᱰᱮᱱ ᱠᱚ ᱦᱚᱲ ᱛᱤᱱᱟᱹᱜ ᱞᱟᱵᱷ ᱠᱚ ᱧᱟᱢ ᱫᱟᱲᱮᱭᱟᱜᱼᱟ ᱥᱮ ᱱᱚᱰᱮᱱ ᱠᱚ ᱦᱚᱲᱟᱜ ᱞᱚᱠᱥᱟᱱ ᱦᱩᱭᱩᱜᱼᱟ, ᱱᱚᱣᱟ ᱠᱚ ᱵᱟᱵᱚᱛ ᱜᱮ ᱜᱟᱞᱢᱟᱨᱟᱣ ᱨᱮᱭᱟᱜ ᱤᱧ ᱱᱩᱭ ᱥᱚᱸᱜᱮᱧ ᱠᱩᱨᱩᱢᱩᱴᱩᱭᱟ᱾ ᱟᱨ ᱱᱩᱭ ᱦᱚᱸ ᱟᱭᱟᱜ ᱫᱟᱢᱟᱱᱟᱜ ᱠᱟᱛᱷᱟ ᱱᱚᱣᱟ ᱚᱠᱟ CAA ᱵᱟᱵᱚᱛ ᱤᱧ ᱠᱩᱞᱤᱭᱮᱭᱟ᱾ ᱡᱚᱦᱟᱨ᱾ ᱦᱮᱸ, ᱡᱚᱦᱟᱨ᱾ ᱟᱪᱪᱷᱟ, ᱦᱚᱸᱜᱼᱚᱭ ᱡᱮ ᱚᱠᱟ ᱠᱮᱱᱫᱨᱚ ᱥᱚᱨᱠᱟᱨ CAA ᱱᱚᱣᱟ ᱠᱟᱹᱱᱩᱱᱮ ᱞᱟᱹᱜᱩ ᱠᱮᱫᱟ, ᱱᱚᱣᱟ ᱠᱟᱹᱱᱩᱱ ᱫᱚ ᱪᱮᱫ ᱠᱟᱱᱟ? ᱱᱚᱣᱟ ᱛᱷᱚᱲᱟ ᱠᱷᱟᱴᱚ ᱛᱮ ᱞᱟᱹᱭ ᱵᱚᱱ ᱢᱮᱥᱮ᱾ ᱱᱚᱣᱟ CAA ᱱᱚᱣᱟ ᱫᱚ ᱦᱩᱭᱩᱜ ᱠᱟᱱᱟ ᱥᱤᱴᱤᱡᱮᱱ ᱟᱢᱮᱱᱰᱢᱮᱱᱴ ᱮᱠᱴ 2019᱾ ᱟᱫᱚ ᱱᱚᱣᱟ ᱠᱟᱹᱱᱩᱱ ᱫᱟᱨᱟᱭ ᱛᱮᱫᱚ ᱚᱠᱚᱭ ᱵᱟᱨᱦᱮ ᱫᱤᱥᱚᱢ ᱦᱩᱭᱩᱜ ᱠᱟᱱ, ᱢᱟᱱᱮ ᱵᱷᱟᱨᱚᱛ ᱫᱤᱥᱚᱢ ᱨᱮᱭᱟᱜ ᱯᱟᱲᱳᱥᱤ ᱫᱤᱥᱚᱢ ᱯᱟᱠᱤᱥᱛᱟᱱ, ᱟᱯᱷᱜᱟᱱᱤᱥᱛᱟᱱ ᱟᱨ ᱵᱟᱝᱞᱟᱫᱮᱥ, ᱱᱚᱰᱮ ᱚᱠᱚᱭ ᱦᱚᱲ ᱦᱤᱱᱫᱩ, ᱤᱥᱟᱹᱭ, ᱡᱮᱱ, ᱵᱳᱫᱷ ᱟᱨ ᱯᱟᱨᱥᱤ, ᱱᱩᱠᱩ ᱦᱚᱲ ᱱᱚᱰᱮ ᱠᱚ ᱥᱟᱱᱛᱷᱟᱣ ᱦᱚᱪᱚᱜ ᱠᱟᱱ, ᱱᱩᱠᱩ ᱟᱨ 31 ᱰᱤᱥᱮᱢᱵᱚᱨ 2014 ᱠᱷᱚᱱ ᱱᱚᱰᱮ ᱵᱷᱟᱨᱚᱛ ᱫᱤᱥᱚᱢ ᱨᱮ ᱵᱮᱫ ᱥᱮ ᱚᱵᱮᱫ ᱛᱟᱹᱨᱤᱠᱟᱛᱮ ᱱᱚᱰᱮ ᱚᱠᱚᱭ ᱠᱚ ᱢᱮᱱᱟᱜ ᱠᱚᱣᱟ, ᱟᱫᱚ ᱩᱱᱠᱩ ᱠᱚ ᱱᱚᱰᱮ ᱛᱟᱦᱮᱱ ᱨᱮᱭᱟᱜ ᱴᱷᱟᱹᱭ ᱥᱮ ᱡᱟᱭᱜᱟ ᱱᱚᱣᱟ ᱠᱟᱹᱱᱩᱱ ᱫᱟᱨᱟᱭ ᱛᱮᱭ ᱮᱢᱟ ᱠᱚ ᱠᱟᱱᱟ ᱦᱟᱸᱜ᱾ ᱚᱠᱟ ᱫᱚ ᱱᱟᱜᱚᱨᱤᱠ ᱛᱟᱠ ᱱᱚᱰᱮ ᱵᱷᱟᱨᱚᱛ ᱫᱤᱥᱚᱢ ᱨᱮ ᱮᱢᱟ ᱠᱚᱣᱟ᱾ ᱦᱮᱸ, ᱱᱩᱠᱩ ᱵᱚᱞᱮ ᱱᱚᱣᱟ ᱠᱟᱹᱱᱩᱱ ᱫᱟᱨᱟᱭ ᱛᱮ ᱱᱩᱠᱩ ᱫᱚ ᱱᱚᱰᱮ ᱵᱷᱟᱨᱚᱛ ᱫᱤᱥᱚᱢ ᱨᱮ ᱱᱟᱜᱚᱨᱤᱠ ᱛᱟᱠᱚ ᱧᱟᱢᱮᱫ ᱠᱟᱱᱟ ᱱᱚᱣᱟ ᱠᱟᱹᱱᱩᱱ ᱫᱟᱨᱟᱭ ᱛᱮ᱾ ᱦᱮᱸ, ᱟᱨ ᱱᱚᱜᱼᱚᱭ ᱟᱪᱪᱷᱟ, ᱥᱟᱱᱛᱷᱟᱣ ᱫᱚ ᱚᱠᱟ ᱨᱮᱠᱚ ᱥᱟᱱᱛᱷᱟᱣ ᱦᱚᱪᱚᱜ ᱠᱟᱱ ᱛᱟᱦᱮᱱᱟ? ᱥᱟᱱᱛᱷᱟᱣ ᱫᱚ ᱚᱱᱮ ᱱᱩᱠᱩ ᱟᱯᱷᱜᱟᱱᱤᱥᱛᱟᱱ, ᱯᱟᱠᱤᱥᱛᱟᱱ ᱟᱨ ᱵᱟᱝᱞᱟᱫᱮᱥ, ᱱᱚᱣᱟ ᱠᱚ ᱫᱤᱥᱚᱢ ᱨᱮᱱ ᱜᱮ ᱱᱟᱜᱚᱨᱤᱠ ᱛᱟᱠᱚ ᱫᱚᱠᱚ ᱧᱟᱢ ᱮᱫᱟ, ᱟᱨ ᱮᱴᱟᱜ ᱫᱤᱥᱚᱢ ᱨᱮᱱ ᱫᱚ ᱱᱟᱜᱚᱨᱤᱠ ᱛᱟ ᱫᱚ ᱵᱟᱠᱚ ᱧᱟᱢ ᱮᱫᱟ᱾ ᱱᱚᱣᱟ ᱯᱮᱭᱟ ᱫᱤᱥᱚᱢ ᱨᱮᱱ ᱜᱮ ᱱᱟᱜᱚᱨᱤᱠ ᱛᱟ ᱠᱚ ᱧᱟᱢᱟ᱾ ᱦᱮᱸ, ᱚᱠᱚᱭ ᱫᱚ ᱚᱱᱟ ᱫᱤᱥᱚᱢ ᱨᱮ ᱩᱱᱠᱩ ᱟᱞᱯᱚ ᱥᱚᱝᱠᱷᱟ ᱢᱮᱱᱟᱜ ᱠᱚᱣᱟ, ᱠᱚᱢ ᱢᱮᱱᱟᱜ ᱠᱚᱣᱟ, ᱚᱸᱰᱮ ᱠᱚ ᱥᱟᱢᱴᱟᱣ ᱦᱚᱪᱚᱜ ᱠᱟᱱᱟ, ᱩᱱᱠᱩ ᱜᱮ ᱱᱚᱣᱟ ᱫᱤᱥᱚᱢ ᱨᱮ ᱵᱚᱞᱮ ᱵᱷᱟᱨᱚᱛ ᱥᱚᱨᱠᱟᱨ ᱱᱚᱰᱮ ᱱᱤᱭᱟᱹ ᱫᱟᱭᱟ ᱢᱟᱭᱟ ᱟᱠᱚ ᱠᱟᱱᱟ ᱟᱨ ᱱᱚᱰᱮ ᱱᱩᱠᱩ ᱛᱟᱦᱮᱱ ᱨᱮᱭᱟᱜ ᱴᱷᱟᱹᱭ ᱮ ᱮᱢᱟ ᱠᱚ ᱠᱟᱱᱟ᱾ ᱟᱪᱪᱷᱟ, ᱱᱚᱣᱟ ᱡᱟᱭᱜᱟ ᱡᱟᱭᱜᱟ ᱛᱮ ᱢᱩᱥᱞᱤᱢ ᱫᱚ ᱟᱹᱰᱤ ᱠᱚ ᱵᱤᱨᱩᱫᱷᱮᱫ ᱠᱟᱱᱟ, ᱟᱨ ᱱᱚᱣᱟ ᱢᱩᱥᱞᱤᱢ ᱨᱮ ᱪᱮᱫ ᱱᱚᱣᱟ ᱞᱟᱹᱜᱤᱫ ᱛᱷᱚᱲᱟ ᱢᱩᱥᱠᱤᱞᱟᱜ ᱯᱟᱲᱟᱜ ᱠᱟᱱᱟ ᱥᱮ ᱪᱮᱫ ᱞᱮᱠᱟ? ᱟᱫᱚ ᱵᱤᱨᱩᱫᱷ ᱫᱚ ᱱᱩᱠᱩ ᱢᱩᱥᱞᱤᱢ ᱦᱚᱲ, ᱢᱩᱥᱞᱟᱹ ᱦᱚᱲ ᱠᱚ ᱵᱤᱨᱩᱫᱷᱮᱫ ᱠᱟᱱᱟ, ᱟᱨ ᱥᱟᱶᱛᱮ ᱚᱱᱠᱟᱱ ᱴᱨᱟᱭᱵᱟᱞ ᱦᱚᱲ ᱦᱚᱸ ᱢᱮᱱᱟᱜ ᱠᱚᱣᱟ ᱟᱥᱟᱢ, ᱢᱤᱡᱳᱨᱟᱢ ᱮᱞᱟᱠᱟ ᱠᱚᱨᱮ, ᱱᱟᱜᱟᱞᱮᱱᱰ, ᱩᱱᱠᱩ ᱦᱚᱸᱠᱚ ᱵᱤᱨᱩᱫᱷᱮᱫ ᱠᱟᱱ ᱜᱮᱭᱟ᱾ ᱟᱫᱚ ᱱᱩᱠᱩ ᱫᱚ ᱱᱚᱣᱟ ᱢᱮᱱ ᱠᱟᱛᱮ ᱠᱚ ᱵᱤᱨᱩᱫᱷᱮᱫ ᱠᱟᱱᱟ, ᱱᱩᱠᱩ ᱢᱩᱥᱞᱟᱹ ᱫᱚ, ᱵᱚᱞᱮ ᱱᱚᱰᱮ ᱱᱩᱠᱩ ᱟᱠᱚ ᱠᱷᱟᱛᱨᱟ ᱠᱚ ᱢᱚᱦᱥᱩᱥ ᱮᱫᱟ᱾ ᱪᱮᱫ ᱞᱮᱠᱟ ᱱᱩᱠᱩ ᱠᱚ ᱦᱮᱡ ᱞᱮᱱᱠᱷᱟᱱ ᱱᱩᱠᱩ ᱥᱚᱸᱜᱮ ᱢᱟᱱᱮ ᱟᱠᱚᱣᱟᱜ ᱢᱤᱫᱴᱮᱡ ᱵᱮᱵᱚᱥᱛᱷᱟ ᱚᱠᱟ ᱵᱮᱱᱟᱣ ᱠᱟᱱᱟ, ᱚᱱᱟ ᱡᱩᱲᱩ ᱦᱟᱹᱴᱤᱧᱚᱜ ᱞᱮᱠᱟ ᱠᱚ ᱟᱹᱭᱠᱟᱹᱣᱮᱫ ᱠᱟᱱᱟ᱾ ᱟᱨ ᱱᱩᱠᱩ ᱦᱚᱸ, ᱱᱩᱠᱩ ᱴᱨᱟᱭᱵᱟᱞ ᱦᱚᱲ ᱢᱮᱱᱟᱜ ᱠᱚᱣᱟ, ᱱᱩᱠᱩ ᱦᱚᱸ ᱟᱠᱚᱣᱟᱜ ᱚᱠᱟ ᱱᱚᱰᱮ ᱨᱤᱛᱤ ᱨᱮᱣᱟᱡᱽ ᱢᱮᱱᱟᱜ ᱛᱟᱠᱚᱣᱟ, ᱱᱩᱠᱩ ᱠᱚ ᱢᱟᱱᱮ ᱚᱱᱟ ᱠᱚᱨᱮ ᱩᱱᱠᱩ ᱠᱚ ᱢᱮᱱᱟᱜ ᱠᱚ ᱠᱷᱟᱡ ᱠᱚ, ᱵᱟᱥᱟᱣ ᱠᱟᱱ ᱠᱷᱟᱡ, ᱟᱠᱚᱣᱟᱜ ᱢᱟᱱᱮ ᱚᱱᱟ ᱟᱹᱨᱤᱪᱟᱹᱞᱤ ᱠᱚ ᱵᱚᱫᱚᱞᱚᱜ ᱞᱮᱠᱟ ᱠᱚ ᱟᱹᱭᱠᱟᱹᱣ ᱮᱫᱟ᱾ ᱚᱱᱟ ᱠᱚ ᱠᱷᱟᱹᱛᱤᱨ ᱛᱮ ᱱᱩᱠᱩ ᱫᱚ ᱢᱟᱱᱮ ᱵᱮᱠᱩᱥᱤ ᱜᱮᱭᱟ ᱠᱚ ᱱᱚᱣᱟ ᱠᱟᱹᱱᱩᱱ ᱨᱮᱫᱚ᱾ ᱦᱮᱸ, ᱦᱮᱸ᱾ ᱟᱪᱪᱷᱟ, ᱱᱚᱜᱼᱚᱭ ᱡᱮ ᱵᱷᱳᱴ ᱞᱟᱦᱟᱨᱮ ᱯᱨᱚᱫᱷᱟᱱ ᱢᱚᱱᱛᱨᱤ ᱢᱳᱫᱤ ᱥᱮ ᱢᱮᱛᱟᱜ ᱢᱮ ᱵᱤᱡᱮᱯᱤ ᱨᱮᱱ, ᱵᱤᱡᱮᱯᱤ ᱥᱚᱨᱠᱟᱨ ᱱᱚᱣᱟ ᱠᱟᱹᱱᱩᱱᱮ ᱞᱟᱹᱜᱩᱭᱮᱫᱟ, ᱱᱚᱣᱟ ᱠᱟᱹᱱᱩᱱ ᱞᱟᱹᱜᱩ ᱨᱮᱭᱟᱜ ᱫᱚ ᱪᱮᱫ ᱠᱟᱱᱟ ᱟᱥᱚᱞ ᱡᱚᱥ ᱠᱟᱛᱷᱟ ᱫᱚ? ᱢᱟᱱᱮ ᱱᱚᱣᱟ ᱫᱚ ᱢᱤᱫᱴᱮᱡ ᱟᱹᱰᱤ ᱢᱟᱨᱟᱝ ᱨᱟᱡᱽᱱᱤᱛᱤ ᱢᱟᱱᱮ ᱪᱟᱞᱟᱜ ᱠᱟᱱᱟ, ᱯᱚᱞᱤᱴᱤᱠᱥ ᱪᱟᱞᱟᱜ ᱠᱟᱱᱟ᱾ ᱱᱚᱣᱟ ᱨᱮ ᱩᱱᱠᱩ ᱪᱮᱫ ᱞᱮᱠᱟ ᱯᱷᱟᱭᱫᱟ ᱦᱚᱪᱚᱭᱮᱫ ᱠᱚᱣᱟ, ᱥᱟᱶᱛᱮ ᱟᱭᱟᱜ ᱪᱮᱫ ᱞᱮᱠᱟᱛᱮ ᱯᱷᱟᱭᱫᱟ ᱦᱩᱭᱩᱜᱼᱟ, ᱡᱟᱹᱥᱛᱤ ᱫᱚ ᱚᱱᱟ ᱵᱟᱵᱚᱫ ᱛᱮ ᱦᱩᱫᱤᱥ ᱠᱟᱫᱟ᱾ ᱪᱮᱫᱟᱜ ᱛᱮ ᱩᱱᱠᱩ ᱦᱚᱲ ᱡᱩᱫᱤ ᱱᱚᱰᱮ ᱱᱟᱜᱚᱨᱤᱠᱛᱟᱭ ᱮᱢᱟ ᱠᱚ ᱠᱷᱟᱡ, ᱡᱟᱹᱨᱩᱲ ᱵᱟᱝ ᱡᱟᱹᱨᱩᱲ ᱩᱱᱠᱩ ᱦᱚᱲ ᱵᱚᱞᱮ 100% ᱵᱷᱳᱴ ᱠᱚ, ᱩᱱᱤ ᱠᱚ ᱵᱷᱳᱴ ᱠᱚ ᱮᱢᱟᱭᱟ᱾ ᱵᱷᱳᱴ ᱠᱚ ᱮᱢᱟᱣᱟᱭᱟ, ᱧᱟᱢ ᱜᱮᱭᱟᱭ᱾ ᱢᱮᱱᱠᱷᱟᱱ ᱱᱤᱛᱚᱜ ᱱᱩᱭ ᱚᱱᱠᱟᱱᱟᱜ ᱵᱚᱞᱮ ᱱᱩᱭ ᱱᱤᱛᱚᱜ ᱤᱭᱟᱹ ᱥᱚᱨᱠᱟᱨ ᱵᱚᱞᱮ ᱚᱱᱠᱟᱱᱟᱜ ᱟᱭᱢᱟ ᱡᱤᱱᱤᱥ ᱨᱮ ᱯᱷᱟᱸᱥᱟᱜ ᱠᱟᱱᱟ, ᱚᱠᱟ ᱫᱚ ᱟᱭᱟᱜ ᱵᱷᱳᱴ ᱠᱚᱢᱚᱜ ᱞᱮᱠᱟᱭ ᱟᱹᱭᱠᱟᱹᱣᱮᱫ ᱠᱟᱱᱟ ᱩᱱᱠᱩ ᱠᱚ ᱦᱚᱲ ᱫᱟᱨᱟᱭ ᱛᱮ᱾ ᱢᱮᱱᱠᱷᱟᱱ ᱩᱱᱠᱩ ᱠᱚ ᱦᱮᱡ ᱞᱮᱱᱠᱷᱟᱡ ᱛᱚᱵᱮ ᱟᱡ ᱡᱟᱹᱥᱛᱤ ᱵᱷᱳᱴ ᱧᱟᱢ ᱨᱮᱭᱟᱜ ᱪᱟᱱᱥ ᱢᱮᱱᱟᱜᱼᱟ᱾ ᱟᱫᱚ ᱛᱤᱱᱟᱹᱜ ᱜᱟᱱ ᱦᱚᱲ ᱠᱚ ᱦᱤᱡᱩᱜ ᱠᱟᱱᱟ, ᱛᱤᱱᱟᱹᱜ ᱜᱟᱱ ᱛᱮ, ᱚᱱᱟ ᱫᱚ ᱵᱟᱹᱧ ᱵᱟᱰᱟᱭᱟ ᱤᱧ ᱦᱚᱸ᱾ ᱟᱫᱚ ᱠᱷᱚᱵᱚᱨ ᱜᱮ ᱚᱱᱟ ᱫᱚ ᱦᱟᱸᱜ ᱛᱟᱭᱚᱢ ᱛᱮᱜᱮ ᱦᱟᱸᱜ ᱵᱩᱡᱩᱜᱼᱟ᱾ ᱵᱩᱡᱩᱜᱼᱟ, ᱵᱟᱰᱟᱭᱚᱜᱼᱟ᱾ ᱟᱪᱪᱷᱟ, ᱟᱪᱪᱷᱟ, ᱱᱤᱛᱚᱜ ᱟᱵᱟᱨ ᱦᱚᱸᱜᱼᱚᱭ ᱡᱮ ᱚᱠᱟ ᱪᱩᱱᱟᱣᱤ ᱵᱚᱱᱰ, ᱚᱠᱟ ᱫᱚ ᱤᱞᱮᱠᱴᱳᱨᱟᱞ, ᱪᱮᱫ ᱠᱚ ᱤᱞᱮᱠᱴᱳᱨᱟᱞ ᱵᱚᱱᱰ᱾ ᱦᱮᱸ, ᱱᱚᱣᱟ ᱨᱮᱭᱟᱜ ᱢᱤᱫᱴᱮᱡ ᱟᱱᱫᱳᱞᱚᱱ ᱪᱟᱞᱟᱜ ᱠᱟᱱᱟ᱾ ᱱᱚᱣᱟ ᱨᱮᱭᱟᱜ ᱚᱠᱟ SBI, ᱱᱚᱣᱟ ᱨᱮᱭᱟᱜ ᱚᱠᱟ ᱛᱤᱱᱟᱹᱜ ᱚᱱᱟ ᱤᱭᱟᱹ ᱪᱟᱞᱟᱜ ᱠᱟᱱ ᱛᱟᱦᱮᱱᱟ, ᱵᱚᱞᱮ ᱛᱤᱱᱟᱹᱜ ᱠᱚ ᱵᱚᱱᱰ ᱠᱚ ᱠᱤᱨᱤᱧ ᱠᱟᱫᱟ᱾ ᱠᱤᱨᱤᱧ ᱠᱟᱫᱟ, ᱱᱚᱣᱟ ᱵᱚᱱᱰ ᱜᱮ ᱪᱟᱸᱫᱟ ᱠᱚ ᱩᱴᱷᱟᱹᱣ ᱠᱟᱫᱟ᱾ ᱱᱚᱣᱟ ᱵᱚᱱᱰ ᱫᱟᱹᱠᱷᱤᱞ ᱞᱟᱹᱜᱤᱫ ᱥᱮ ᱱᱚᱣᱟ ᱧᱮᱞ ᱦᱚᱪᱚᱭ ᱞᱟᱹᱜᱤᱫ ᱠᱚ ᱢᱮᱱᱮᱫ ᱠᱟᱱᱟ᱾ ᱢᱮᱱᱠᱷᱟᱱ ᱱᱚᱣᱟ ᱨᱮ ᱟᱹᱰᱤ ᱟᱱᱫᱳᱞᱚᱱ ᱢᱮᱱᱟᱜ ᱠᱚᱣᱟ, ᱢᱮᱱᱠᱷᱟᱱ ᱱᱚᱣᱟ ᱛᱟᱞᱟ ᱨᱮᱜᱮ ᱱᱚᱣᱟᱴᱟᱜ CAA ᱠᱟᱹᱱᱩᱱᱮ ᱞᱟᱹᱜᱩ ᱠᱮᱫᱟ᱾ ᱦᱮᱸ, ᱱᱚᱣᱟ ᱫᱚ ᱱᱚᱣᱟ ᱢᱤᱫᱴᱮᱱ ᱫᱟᱵᱟᱣ ᱨᱮᱭᱟᱜ ᱯᱚᱱᱛᱷᱟ ᱠᱟᱱᱟ᱾ ᱡᱩᱫᱤ ᱱᱚᱣᱟ CAA ᱱᱤᱛᱚᱜ ᱥᱟᱢᱱᱮᱭ ᱟᱹᱜᱩ ᱠᱮᱫᱟ, ᱱᱚᱣᱟᱭ ᱟᱹᱜᱩ ᱞᱮᱠᱷᱟᱡ ᱚᱱᱟ ᱫᱚ ᱴᱷᱟᱱᱰᱟᱜᱼᱟ᱾ ᱪᱮᱫᱟᱜ ᱱᱚᱣᱟ ᱨᱮᱜᱮ ᱦᱚᱲ ᱟᱭᱢᱟ ᱱᱚᱣᱟ ᱨᱮᱜᱮ ᱩᱞᱡᱷᱟᱹᱣ ᱠᱚ ᱛᱟᱦᱮᱱᱟ, ᱱᱚᱣᱟ ᱩᱞᱡᱷᱟᱹᱣ ᱠᱚ ᱛᱟᱦᱮᱱᱟ, ᱦᱟᱱᱟ ᱨᱮ ᱵᱟᱠᱚ ᱤᱭᱟᱹᱭᱟ, ᱟᱨ ᱚᱱᱠᱟ ᱞᱮᱠᱟᱛᱮ ᱚᱱᱟ ᱫᱚ ᱴᱷᱟᱱᱰᱟᱜᱼᱟ, ᱟᱨ ᱚᱱᱟ ᱠᱷᱚᱡ ᱩᱱᱤ ᱵᱚᱞᱮ ᱵᱟᱧᱪᱟᱜᱼᱟ᱾ ᱩᱥᱠᱩᱡᱚᱜᱼᱟ᱾ ᱚᱱᱟ ᱨᱮᱭᱟᱜ ᱞᱟᱭᱤᱱ ᱦᱚᱸ ᱢᱤᱫᱴᱮᱡ ᱧᱮᱞ ᱧᱟᱢᱚᱜ ᱠᱟᱱᱟ᱾ ᱦᱮᱸ᱾ ᱱᱚᱣᱟ ᱜᱮ ᱤᱧ ᱫᱚᱧ ᱧᱮᱞ ᱧᱟᱢᱮᱫ ᱠᱟᱱᱟ᱾ ᱟᱪᱪᱷᱟ, ᱟᱨᱦᱚᱸ ᱞᱟᱦᱟ ᱚᱠᱟ ᱫᱚ ᱠᱤᱥᱟᱱ ᱟᱱᱫᱳᱞᱚᱱ ᱪᱟᱞᱟᱜ ᱠᱟᱱ ᱛᱟᱦᱮᱱᱟ, ᱠᱤᱥᱟᱱ ᱟᱱᱫᱳᱞᱚᱱ ᱦᱚᱸ ᱱᱚᱣᱟ ᱤᱭᱟᱹ ᱦᱚᱛᱮ ᱛᱮ ᱚᱱᱟ ᱴᱷᱟᱱᱰᱟᱜᱼᱟ, ᱪᱮᱫ ᱞᱮᱠᱟᱛᱮ ᱱᱚᱣᱟ ᱥᱮᱫ ᱜᱮ ᱡᱟᱹᱥᱛᱤ ᱦᱚᱲ ᱠᱚ ᱟᱱᱫᱳᱞᱚᱱᱟ, ᱚᱱᱟ ᱨᱮᱦᱚᱸ ᱢᱤᱫᱴᱮᱡ ᱛᱷᱚᱲᱟ ᱚᱱᱟ ᱨᱟᱲᱮᱡ ᱦᱚᱪᱚᱭ ᱞᱟᱹᱜᱤᱫ ᱚᱱᱠᱟ ᱞᱮᱠᱟᱛᱮ ᱱᱚᱣᱟ ᱦᱚᱸᱭ ᱪᱤᱠᱟᱹᱭᱮᱫᱟ, ᱥᱮ ᱪᱮᱫ? ᱦᱮᱸ, ᱦᱮᱸ᱾ ᱢᱟᱱᱮ ᱫᱟᱲᱮ ᱫᱚ ᱮᱱᱛᱮ ᱟᱢ ᱡᱚᱛᱚ ᱡᱟᱭᱜᱟ ᱨᱮᱫᱚ ᱵᱟᱢ ᱮᱢ ᱫᱟᱲᱮᱭᱟᱜᱼᱟ᱾ ᱚᱸᱰᱮ ᱯᱮᱭᱟ ᱫᱷᱤᱨᱤ ᱟᱢᱮ ᱤᱭᱟᱹ ᱠᱟᱜ ᱢᱮ, ᱯᱮᱭᱟ ᱫᱷᱤᱨᱤ ᱫᱚ ᱟᱢ ᱫᱚ ᱵᱟᱢ ᱴᱷᱮᱞᱟᱣ ᱫᱟᱲᱮᱭᱟᱜᱼᱟ ᱦᱟᱱᱛᱮ ᱱᱟᱛᱮ ᱡᱩᱫᱟᱹ ᱡᱩᱫᱟᱹ ᱡᱟᱭᱜᱟ ᱨᱮ᱾ ᱢᱤᱫᱴᱮᱡ ᱜᱮᱢ ᱴᱷᱮᱞᱟᱣᱟ, ᱚᱠᱟᱴᱟᱜ ᱦᱟᱸᱜ ᱡᱟᱹᱥᱛᱤ ᱦᱟᱸᱜ ᱢᱟᱱᱮ ᱟᱢᱮᱢ ᱛᱮᱱᱚᱜ ᱠᱟᱱᱟ ᱥᱮ ᱪᱮᱫ ᱞᱮᱠᱟᱢ ᱟᱹᱭᱠᱟᱹᱣ ᱫᱟ ᱦᱟᱸᱜ? ᱛᱮᱱ ᱢᱟ ᱡᱚᱛᱚ ᱛᱮᱜᱮᱢ ᱛᱮᱱᱚᱜ ᱠᱟᱱ, ᱢᱮᱱᱠᱷᱟᱱ ᱚᱠᱟᱴᱟᱜ ᱦᱟᱸᱜ ᱥᱩᱨ ᱧᱚᱜ ᱠᱟᱱᱟ ᱦᱟᱸᱜ, ᱦᱟᱢᱟᱞ ᱧᱚᱜ, ᱚᱱᱟ ᱜᱮ ᱛᱚᱢ ᱴᱷᱮᱞᱟᱣᱟ᱾ ᱚᱱᱟᱜᱮ, ᱦᱮᱸ, ᱦᱮᱸ᱾ ᱟᱫᱚ ᱱᱚᱜᱼᱚ ᱱᱚᱝᱠᱟᱱ ᱡᱤᱱᱤᱥ ᱠᱟᱱᱟ ᱱᱚᱣᱟ ᱠᱚᱫᱚ᱾ ᱟᱪᱪᱷᱟ, ᱱᱚᱣᱟ ᱚᱠᱟ CAA ᱠᱟᱹᱱᱩᱱ, ᱱᱚᱣᱟ CAA ᱠᱟᱹᱱᱩᱱ ᱱᱚᱰᱮ ᱥᱟᱱᱛᱟᱞ ᱠᱚ ᱛᱟᱞᱟᱨᱮ ᱡᱟᱦᱟᱱᱟᱜ ᱚᱱᱠᱟᱱᱟᱜ ᱢᱩᱥᱠᱤᱞᱟᱜ ᱦᱩᱭ ᱫᱟᱲᱮᱭᱟᱜᱼᱟ? ᱦᱮᱸ, ᱱᱚᱰᱮ ᱚᱠᱚᱭ ᱡᱷᱟᱲᱠᱷᱚᱸᱰ ᱨᱮ ᱡᱩᱫᱤ CAA Aadhaar ᱛᱮ ᱱᱚᱰᱮ ᱵᱚᱞᱮ ᱛᱤᱱᱟᱹᱜ ᱦᱚᱲ ᱵᱟᱨᱦᱮ ᱫᱤᱥᱚᱢ ᱠᱷᱚᱡ ᱠᱚ ᱦᱮᱡ ᱠᱟᱱᱟ, ᱯᱟᱥᱮᱡ ᱱᱚᱰᱮ ᱩᱱᱠᱩ ᱡᱩᱢᱤ ᱡᱟᱭᱜᱟ ᱠᱤᱨᱤᱧ ᱨᱮᱭᱟᱜ ᱠᱚ ᱠᱩᱥᱤᱥᱟ, ᱱᱚᱰᱮ ᱛᱟᱦᱮᱱ ᱨᱮᱭᱟᱜ ᱠᱚ ᱠᱩᱥᱤᱥᱟ, ᱟᱨ ᱱᱚᱰᱮ ᱩᱱᱠᱩ ᱦᱮᱡ ᱠᱟᱛᱮ ᱱᱚᱰᱮᱱ ᱟᱠᱚᱣᱟᱜ ᱦᱚᱠ ᱟᱹᱭᱫᱟᱹᱨ ᱞᱟᱹᱜᱤᱫ ᱩᱱᱠᱩ ᱦᱚᱸ ᱠᱚ ᱞᱟᱹᱲᱦᱟᱹᱭ ᱜᱮᱭᱟ, ᱡᱟᱹᱨᱩᱲ ᱵᱟᱝ ᱡᱟᱹᱨᱩᱲ᱾ ᱦᱮᱸ, ᱡᱚᱠᱷᱚᱱ ᱱᱚᱰᱮ ᱱᱟᱜᱚᱨᱤᱠᱛᱟᱭ ᱮᱢᱟ ᱠᱚᱣᱟ, ᱱᱟᱜᱚᱨᱤᱠᱛᱟ ᱮᱢ ᱠᱟᱛᱮᱫ ᱟᱠᱚᱣᱟᱜ ᱦᱚᱠ ᱚᱫᱷᱤᱠᱟᱨ ᱞᱟᱹᱜᱤᱫ ᱟᱨᱦᱚᱸ ᱱᱚᱰᱮ ᱟᱱᱫᱳᱞᱚᱱ ᱠᱚ ᱮᱦᱚᱵᱟ ᱩᱱᱠᱩ᱾ ᱟᱱᱫᱳᱞᱚᱱ ᱠᱚ ᱮᱦᱚᱵ ᱜᱮᱭᱟ᱾ ᱟᱨ ᱩᱱᱠᱩ ᱦᱚᱸᱠᱚ ᱠᱚᱠᱚᱭᱟ, ᱟᱠᱚ ᱡᱩᱲᱩ ᱠᱚ ᱠᱚᱠᱚᱭᱟ᱾ ᱟᱫᱚ ᱚᱱᱟ ᱤᱭᱟᱹᱛᱮ ᱱᱚᱣᱟ ᱡᱷᱟᱲᱠᱷᱚᱸᱰ ᱨᱮ ᱧᱮᱞᱚᱜ ᱠᱟᱱ ᱜᱮᱭᱟ, ᱯᱨᱚᱛᱤᱥᱯᱚᱨᱫᱷᱟ ᱦᱩᱭᱩᱜ ᱜᱮᱭᱟ᱾ ᱪᱮᱫᱟᱜ ᱛᱮ ᱱᱚᱰᱮ 1932 ᱠᱷᱟᱛᱤᱭᱟᱱ ᱠᱚ ᱢᱟᱝ ᱫᱟ, ᱱᱚᱣᱟ ᱠᱷᱟᱛᱤᱭᱟᱱ ᱵᱟᱠᱚ ᱧᱟᱢ ᱠᱟᱫᱟ᱾ ᱢᱮᱱᱠᱷᱟᱱ ᱱᱚᱣᱟ ᱵᱟᱝ ᱠᱟᱛᱮ ᱱᱤᱛᱚᱜ ᱱᱚᱣᱟ ᱠᱟᱹᱱᱩᱱ ᱞᱟᱹᱜᱩᱜ ᱠᱟᱱᱟ, ᱚᱠᱚᱭ ᱫᱚ ᱵᱟᱨᱦᱮ ᱨᱮᱱ ᱦᱚᱲ ᱩᱱᱠᱩ ᱤᱱᱰᱤᱭᱟ ᱨᱮ ᱛᱟᱦᱮᱱ ᱨᱮᱭᱟᱜ ᱡᱟᱭᱜᱟ ᱠᱚ ᱧᱟᱢᱮᱫ ᱠᱟᱱᱟ, ᱵᱷᱟᱨᱚᱛ ᱨᱮ ᱛᱟᱦᱮᱱ ᱨᱮᱭᱟᱜ ᱡᱟᱭᱜᱟ ᱠᱚ ᱧᱟᱢᱮᱫ ᱠᱟᱱᱟ᱾ ᱢᱮᱱᱠᱷᱟᱱ ᱱᱚᱰᱮᱱ ᱠᱚ ᱚᱠᱚᱭ ᱢᱤᱫ ᱵᱟᱨ ᱦᱚᱲ ᱢᱮᱱᱟᱜ ᱠᱚᱣᱟ, ᱡᱷᱟᱲᱠᱷᱚᱸᱰ ᱨᱮᱱ ᱦᱚᱲ ᱢᱟ ᱱᱚᱣᱟ ᱠᱚ ᱵᱤᱨᱳᱫᱷ ᱟᱹᱜᱩᱭᱮᱫ ᱠᱟᱱᱟ, ᱵᱚᱞᱮ ᱱᱚᱰᱮ ᱵᱟᱦᱨᱤ ᱦᱚᱲ ᱢᱮᱱᱟᱜ ᱠᱚᱣᱟ, ᱵᱟᱦᱨᱮ ᱦᱚᱲ ᱪᱮᱫ ᱞᱮᱠᱟ ᱛᱮᱠᱚ ᱵᱟᱪᱷᱟᱣ ᱛᱩᱫ ᱠᱚᱣᱟ, ᱚᱱᱟ ᱞᱟᱹᱜᱤᱫ ᱠᱚ ᱢᱟᱝᱮᱫ ᱠᱟᱱᱟ᱾ ᱢᱮᱱᱠᱷᱟᱱ ᱱᱤᱛᱚᱜ ᱱᱚᱣᱟ ᱠᱮᱱᱫᱨᱚ ᱥᱚᱨᱠᱟᱨ ᱱᱚᱣᱟᱭ ᱞᱟᱹᱜᱩ ᱠᱮᱫᱟ, ᱛᱚᱵᱮ ᱱᱚᱝᱠᱟ ᱠᱟᱛᱮ ᱟᱨᱦᱚᱸ ᱱᱚᱰᱮᱱ ᱠᱚ ᱦᱚᱲᱟᱜ ᱫᱚ ᱟᱨᱦᱚᱸ ᱟᱠᱚ ᱢᱩᱥᱠᱤᱞᱟᱜ ᱠᱟᱱᱟ᱾ ᱱᱚᱰᱮ ᱡᱷᱟᱲᱠᱷᱚᱸᱰ ᱨᱮᱱ ᱚᱠᱚᱭ ᱟᱥᱚᱞ ᱦᱚᱲ ᱠᱟᱱᱟ ᱠᱚ, ᱢᱩᱞ ᱦᱚᱲ ᱠᱟᱱᱟ ᱠᱚ, ᱱᱩᱠᱩ ᱞᱟᱹᱜᱤᱫ ᱫᱚ ᱢᱩᱞ ᱞᱟᱹᱜᱤᱫ ᱢᱩᱥᱠᱤᱞᱟᱜ ᱠᱟᱱᱟ᱾ ᱡᱩᱫᱤ ᱩᱱᱠᱩ ᱠᱚ ᱦᱚᱲ ᱱᱚᱰᱮ ᱢᱮᱱᱟᱜ ᱠᱚ ᱠᱷᱟᱡ ᱟᱨ ᱠᱚ ᱵᱟᱥᱟᱣ ᱠᱟᱱ ᱠᱷᱟᱡ, ᱟᱭᱢᱟ ᱰᱷᱮᱨ ᱱᱚᱰᱮᱱᱟᱜ ᱚᱱᱠᱟᱱᱟᱜ ᱢᱟᱱᱮ ᱢᱩᱥᱠᱤᱞᱟᱜ ᱦᱩᱭᱩᱜᱼᱟ᱾ ᱢᱩᱥᱠᱤᱞᱟᱜ ᱦᱩᱭᱩᱜᱼᱟ, ᱛᱟᱭᱚᱢ ᱫᱟᱨᱟᱢ ᱚᱱᱠᱟᱱᱟᱜ ᱢᱩᱥᱠᱤᱞᱟᱜ ᱧᱮᱞ ᱧᱟᱢᱚᱜᱼᱟ ᱦᱟᱸᱜ᱾ ᱟᱪᱪᱷᱟ, ᱢᱤᱫ ᱚᱠᱛᱮ ᱱᱚᱰᱮ ᱟᱹᱰᱤ ᱡᱳᱨ ᱛᱟᱞ, ᱚᱠᱟ ᱫᱚ 1932 ᱠᱷᱟᱛᱤᱭᱟᱱ ᱨᱮᱭᱟᱜ ᱢᱤᱫ ᱟᱱᱫᱳᱞᱚᱱ ᱪᱟᱞᱟᱣᱱᱟ᱾ ᱱᱚᱣᱟ ᱟᱱᱫᱳᱞᱚᱱ ᱨᱮ ᱚᱠᱟ ᱯᱟᱠᱷ ᱨᱮᱱ ᱠᱟᱱᱟ ᱠᱚ ᱥᱮ ᱵᱤᱯᱟᱠᱷ ᱨᱮᱱ, ᱱᱩᱠᱩ ᱪᱮᱫ ᱦᱚᱸ ᱵᱟᱠᱚ ᱪᱤᱠᱟᱹᱭᱮᱫ ᱠᱟᱱ ᱛᱟᱦᱮᱱᱟ᱾ ᱢᱮᱱᱠᱷᱟᱱ ᱱᱚᱜᱼᱚᱭ ᱚᱠᱟ ᱠᱮᱱᱫᱨᱚ ᱥᱚᱨᱠᱟᱨ ᱚᱠᱟ ᱱᱚᱣᱟ ᱠᱟᱹᱱᱩᱱᱮ ᱞᱟᱹᱜᱩ ᱠᱮᱫ, ᱱᱚᱣᱟ ᱨᱮ ᱫᱚ ᱟᱹᱰᱤ ᱩᱥᱟᱹᱨᱟ ᱞᱟᱹᱜᱩᱭᱮᱱᱟ᱾ ᱟᱫᱚ ᱱᱚᱜᱼᱚ ᱱᱚᱣᱟ ᱜᱮ ᱢᱤᱫ ᱞᱮᱠᱟᱛᱮ ᱵᱩᱡᱷᱟᱹᱜ ᱠᱟᱱᱟ ᱡᱮ ᱱᱚᱰᱮᱱ ᱠᱚ ᱦᱚᱲᱟᱜ ᱚᱠᱟ ᱠᱟᱹᱱᱩᱱ, ᱱᱚᱰᱮᱱ ᱠᱚ ᱚᱠᱟ ᱦᱚᱲ ᱠᱚ ᱢᱟᱝ ᱮᱫ ᱠᱟᱱᱟ, ᱚᱱᱟ ᱫᱚ ᱵᱟᱝ ᱞᱟᱹᱜᱩᱜ ᱠᱟᱱᱟ, ᱢᱮᱱᱠᱷᱟᱱ ᱚᱠᱟ ᱫᱚ ᱵᱟᱨᱦᱮ ᱫᱤᱥᱚᱢ ᱨᱮᱱ, ᱚᱠᱟ ᱫᱚ ᱯᱟᱠᱤᱥᱛᱟᱱ, ᱵᱟᱝᱞᱟᱫᱮᱥ ᱟᱨ ᱟᱯᱷᱜᱟᱱᱤᱥᱛᱟᱱ ᱨᱮᱱ ᱚᱠᱚᱭ ᱱᱚᱰᱮ ᱠᱚ ᱦᱮᱡ ᱟᱠᱟᱱ ᱟᱨ ᱩᱱᱠᱩ ᱞᱟᱹᱜᱤᱫ ᱱᱚᱰᱮ ᱱᱟᱜᱚᱨᱤᱠᱛᱟᱭ ᱮᱢᱟ ᱠᱚ ᱠᱟᱱᱟ᱾ ᱢᱮᱱᱠᱷᱟᱱ ᱱᱚᱣᱟ ᱞᱮᱠᱟᱨᱮ ᱟᱢ ᱪᱮᱫ ᱮᱢ ᱵᱩᱡᱷᱟᱹᱣᱮᱫ ᱠᱟᱱᱟ? ᱱᱚᱣᱟ ᱫᱚ ᱪᱮᱫ ᱞᱮᱠᱟ ᱵᱚᱞᱮ, ᱤᱧ ᱫᱚᱧ ᱢᱮᱱᱟ, ᱟᱯᱱᱟᱨ ᱫᱤᱥᱚᱢ ᱨᱮᱱ ᱦᱚᱲ ᱱᱩᱠᱩ ᱟᱢ ᱵᱟᱠᱚ ᱠᱩᱞᱟᱹᱜ ᱠᱟᱱᱟ, ᱟᱢ ᱵᱟᱨᱦᱮ ᱨᱮᱱ ᱦᱚᱲ ᱪᱤᱠᱟᱹᱛᱮᱢ ᱮᱢᱟᱭᱟ? ᱦᱮᱸ᱾ ᱱᱚᱰᱮᱱ ᱠᱚ ᱦᱚᱲ ᱱᱩᱠᱨᱤ ᱪᱟᱹᱠᱨᱤ, ᱟᱠᱚᱣᱟᱜ ᱦᱚᱠ ᱟᱹᱭᱫᱟᱹᱨ ᱠᱚᱠᱚᱭ ᱠᱟᱱᱟ, ᱱᱩᱠᱩ ᱵᱟᱠᱚ ᱧᱟᱢᱮᱫ ᱠᱟᱱᱟ, ᱛᱚᱵᱮ ᱵᱟᱨᱦᱮ ᱨᱮᱱ ᱦᱚᱲ ᱟᱢ ᱪᱤᱠᱟᱹ ᱞᱟᱹᱜᱤᱫ ᱟᱢ ᱫᱚᱢ ᱮᱢᱟᱣᱟᱭᱟ? ᱩᱱᱠᱩ ᱦᱚᱲ ᱱᱚᱰᱮ ᱠᱚ ᱦᱤᱡᱩᱜᱼᱟ, ᱛᱚ ᱱᱚᱰᱮ ᱩᱱᱠᱩ ᱦᱚᱸᱠᱚ ᱠᱚᱠᱚᱭᱟ᱾ ᱱᱚᱰᱮ ᱟᱵᱚ ᱪᱟᱣᱞᱮ ᱜᱩᱦᱩᱢ ᱵᱚᱱ ᱧᱟᱢᱮᱫ ᱠᱟᱱᱟ, ᱱᱩᱠᱩ ᱵᱟᱠᱚ ᱠᱩᱞᱟᱹᱜ ᱠᱟᱱᱟ ᱢᱚᱡᱽ ᱛᱮ, ᱛᱚᱵᱮ ᱩᱱᱠᱩ ᱦᱚᱸᱠᱚ ᱦᱤᱡᱩᱜ ᱠᱟᱱᱟ, ᱩᱱᱠᱩ ᱦᱚᱸ ᱛᱚ ᱮᱢᱟ ᱠᱚ ᱦᱩᱭᱩᱜᱼᱟ, ᱩᱱᱠᱩ ᱦᱚᱸᱠᱚ ᱟᱱᱫᱳᱞᱚᱱᱟ ᱛᱚᱨ, ᱡᱩᱫᱤ ᱨᱮᱸᱜᱮᱡ ᱛᱚᱨ ᱵᱟᱠᱚ ᱛᱟᱦᱮᱱᱟ, ᱩᱱᱠᱩᱣᱟᱜ ᱦᱚᱸ ᱟᱭᱢᱟ ᱰᱷᱮᱨ ᱢᱟᱱᱮ ᱟᱠᱚ ᱢᱚᱱᱮ ᱨᱮᱭᱟᱜ ᱤᱭᱟᱹ ᱨᱮᱸᱜᱮᱡ ᱢᱮᱱᱟᱜ ᱛᱟᱠᱚᱣᱟ᱾ ᱚᱱᱟ ᱨᱮᱸᱜᱮᱡ ᱫᱚ ᱡᱟᱹᱨᱩᱲ ᱠᱚ ᱠᱚᱠᱚᱭ ᱜᱮᱭᱟ᱾ ᱠᱚᱠᱚᱭ ᱜᱮᱭᱟ ᱠᱚ, ᱟᱨ ᱦᱮᱸ᱾ ᱩᱱᱤ ᱡᱩᱫᱤ ᱮᱢᱟᱣ ᱠᱟᱜ ᱠᱚ ᱠᱷᱟᱡ, ᱠᱟᱹᱱᱩᱱᱤ ᱚᱫᱷᱤᱠᱟᱨᱮ ᱮᱢ ᱠᱚ ᱠᱷᱟᱡ, ᱩᱱᱤ ᱚᱱᱟ ᱠᱚᱦᱚᱸ ᱠᱚ ᱠᱚᱭ ᱩᱰᱩᱝ ᱜᱮᱭᱟ᱾ ᱡᱟᱹᱨᱩᱲ ᱜᱮ ᱱᱚᱣᱟ ᱫᱚᱠᱚ ᱠᱚᱭ ᱩᱰᱩᱠ ᱜᱮᱭᱟ᱾ ᱟᱪᱪᱷᱟ, ᱚᱠᱟ ᱚᱱᱟ ᱥᱚᱨᱠᱟᱨᱮ ᱢᱮᱱᱫᱟ ᱡᱮ ᱚᱠᱟ ᱫᱚ ᱚᱸᱰᱮ ᱠᱚ ᱥᱟᱱᱛᱷᱟᱣ ᱦᱚᱪᱚᱜ ᱠᱟᱱ ᱛᱟᱦᱮᱱᱟ ᱱᱩᱠᱩ ᱠᱚ ᱦᱚᱲ, ᱚᱠᱟ ᱫᱚ ᱯᱟᱠᱤᱥᱛᱟᱱ, ᱵᱟᱝᱞᱟᱫᱮᱥ, ᱟᱯᱷᱜᱟᱱᱤᱥᱛᱟᱱ ᱨᱮ, ᱟᱨ ᱚᱱᱟ ᱥᱟᱱᱛᱷᱟᱣ ᱤᱭᱟᱹᱛᱮ ᱱᱚᱰᱮ ᱵᱷᱟᱨᱚᱛ ᱫᱤᱥᱚᱢ ᱠᱚ ᱦᱮᱡ ᱟᱠᱟᱱᱟ᱾ ᱟᱫᱚ ᱪᱮᱫ ᱱᱚᱣᱟ ᱥᱟᱹᱨᱤᱱᱟᱜ ᱠᱚ ᱥᱟᱱᱛᱷᱟᱣ ᱦᱚᱪᱚᱜ ᱠᱟᱱ ᱛᱟᱦᱮᱱᱟ ᱥᱮ ᱱᱩᱠᱩ ᱫᱚ ᱢᱤᱫ ᱜᱷᱩᱥᱯᱮᱴ ᱠᱟᱱᱟ ᱠᱚ, ᱜᱷᱩᱥᱯᱮᱴ ᱞᱮᱠᱟᱛᱮ ᱱᱚᱰᱮ ᱠᱚ ᱦᱮᱡ ᱟᱠᱟᱱᱟ? ᱢᱮᱱᱠᱷᱟᱱ ᱱᱩᱠᱩ ᱢᱟ ᱢᱤᱫᱴᱮᱡ ᱚᱠᱟ ᱜᱷᱩᱥᱯᱮᱴ ᱞᱮᱠᱟ ᱛᱮᱜᱮ ᱠᱚ ᱦᱮᱡ ᱟᱠᱟᱱᱟ᱾ ᱢᱟᱱᱮ ᱰᱷᱮᱨ ᱦᱚᱲ ᱚᱱᱠᱟ ᱜᱷᱩᱥᱯᱮᱴ ᱠᱟᱛᱮ ᱦᱚᱸᱠᱚ ᱦᱮᱡ ᱠᱟᱱᱟ ᱟᱨ ᱮᱭᱥᱮ ᱵᱷᱤᱡᱟ ᱯᱟᱥᱯᱳᱨᱴ ᱵᱮᱱᱟᱣ ᱠᱟᱛᱮ ᱦᱚᱸᱠᱚ ᱦᱮᱡ ᱠᱟᱱᱟ᱾ ᱢᱮᱱᱠᱷᱟᱱ ᱟᱫᱚᱢ ᱠᱚᱣᱟᱜ ᱫᱚ ᱢᱟᱱᱮ ᱱᱚᱰᱮ ᱛᱟᱦᱮᱸ ᱠᱟᱛᱮ ᱩᱱᱠᱩᱣᱟᱜ ᱵᱷᱤᱡᱟ ᱯᱟᱥᱯᱳᱨᱴ ᱮᱠᱥᱯᱟᱭᱟᱨ ᱮᱱ ᱛᱟᱠᱚᱣᱟ ᱱᱩᱠᱩ, ᱟᱨ ᱚᱱᱠᱟ ᱠᱟᱛᱮ ᱱᱩᱠᱩ ᱫᱚᱠᱚ ᱛᱟᱦᱮᱸ ᱵᱟᱹᱲᱛᱤᱭᱮᱱᱟ᱾ ᱟᱨ ᱚᱠᱚᱭ ᱫᱚ ᱵᱤᱱᱟᱹ ᱵᱷᱤᱡᱟ ᱯᱟᱥᱯᱳᱨᱴ ᱛᱮᱦᱚᱸ ᱚᱱᱠᱟᱱ ᱦᱚᱲ ᱢᱮᱱᱟᱜ ᱠᱚᱣᱟ, ᱩᱱᱠᱩ ᱠᱚ ᱵᱟᱱᱟᱨ ᱦᱚᱲ ᱞᱟᱹᱜᱤᱫ ᱵᱚᱞᱮ ᱱᱚᱝᱠᱟᱱ ᱵᱟᱱᱟᱨ ᱠᱤᱥᱤᱢ ᱨᱮᱱ ᱦᱚᱲ ᱞᱟᱹᱜᱤᱫ ᱵᱚᱞᱮ ᱱᱚᱣᱟ ᱠᱟᱹᱱᱩᱱ ᱫᱚ ᱱᱚᱰᱮᱭ ᱞᱟᱹᱜᱩ ᱠᱟᱫᱟ᱾ ᱵᱟᱱᱟᱨ ᱱᱩᱠᱩᱱᱟᱜ ᱵᱚᱞᱮ ᱚᱠᱟ ᱢᱩᱥᱠᱤᱞᱟᱜ ᱠᱟᱱᱟ, ᱩᱱᱠᱩᱣᱟᱜ ᱡᱮᱢᱚᱱ ᱵᱟᱝ ᱦᱩᱭᱩᱜ᱾ ᱢᱩᱥᱠᱤᱞᱟᱜ ᱵᱟᱝ ᱦᱩᱭᱩᱜ ᱛᱟᱠᱚ ᱡᱮᱢᱚᱱ᱾ ᱟᱨ ᱱᱚᱰᱮ ᱡᱮᱢᱚᱱ ᱱᱟᱜᱚᱨᱤᱠᱛᱟ ᱠᱚ ᱧᱟᱢ ᱟᱨ ᱢᱚᱡᱽ ᱛᱮᱠᱚ ᱛᱟᱦᱮᱱ᱾ ᱟᱫᱚ ᱦᱚᱸᱜᱼᱚ ᱱᱚᱣᱟ ᱜᱮ ᱱᱚᱣᱟ ᱫᱚ᱾ ᱢᱮᱱᱠᱷᱟᱱ ᱱᱚᱣᱟ ᱨᱮ ᱵᱚᱞᱮ ᱢᱤᱫᱴᱮᱡ ᱱᱤᱭᱚᱢ ᱢᱮᱱᱟᱜᱼᱟ, ᱟᱢ ᱫᱚ ᱵᱷᱤᱡᱟ ᱯᱟᱥᱯᱳᱨᱴ ᱮᱠᱥᱯᱟᱭᱟᱨ ᱞᱮᱱ ᱛᱟᱢ ᱠᱷᱟᱡ ᱡᱩᱫᱟᱹ ᱛᱮ ᱵᱮᱱᱟᱣ ᱞᱮᱠ ᱡᱟᱹᱨᱩᱲ ᱠᱟᱱᱟ, ᱚᱱᱟ ᱞᱟᱦᱟ ᱨᱮᱜᱮ ᱪᱟᱞᱟᱜ ᱡᱟᱹᱨᱩᱲ ᱠᱟᱱᱟ᱾ ᱢᱮᱱᱠᱷᱟᱱ ᱚᱱᱟ ᱠᱚ ᱱᱤᱭᱚᱢ ᱠᱟᱹᱱᱩᱱ ᱫᱚ ᱦᱟᱸᱜ ᱚᱸᱰᱮ ᱫᱚ ᱵᱟᱝ ᱨᱟᱠᱟᱵ ᱠᱟᱱᱟ᱾ ᱵᱟᱝ ᱨᱟᱠᱟᱵ ᱠᱟᱱᱟ᱾ ᱵᱟᱝ, ᱵᱚᱞᱮ ᱩᱞᱞᱚᱝᱜᱷᱚᱱ ᱠᱟᱱ ᱜᱮᱭᱟ, ᱢᱮᱱᱠᱷᱟᱱ ᱚᱱᱟ ᱫᱚ ᱩᱞᱞᱚᱝᱜᱷᱚᱱ ᱫᱚ ᱵᱟᱭ ᱥᱟᱵ ᱮᱫ ᱛᱟᱠᱚᱣᱟ᱾ ᱵᱟᱭ ᱥᱟᱵ ᱮᱫ ᱠᱟᱱ ᱛᱟᱠᱚᱣᱟ᱾ ᱥᱮ ᱩᱱᱠᱩ ᱵᱤᱱᱟᱹ ᱵᱷᱤᱡᱟ ᱯᱟᱥᱯᱳᱨᱴ ᱛᱮᱠᱚ ᱦᱮᱡ ᱟᱠᱟᱱ, ᱩᱱᱠᱩ ᱠᱚᱦᱚᱸ ᱵᱟᱭ ᱥᱟᱵ ᱮᱫ ᱠᱟᱱ ᱛᱟᱠᱚᱣᱟ᱾ ᱦᱮᱸ, ᱦᱮᱸ᱾ ᱟᱫᱚ ᱚᱱᱟᱜᱮ ᱟᱹᱰᱤ ᱢᱟᱨᱟᱝ ᱪᱷᱩᱴ ᱧᱮᱞᱚᱜ ᱠᱟᱱᱟ᱾ ᱪᱷᱩᱴ ᱧᱮᱞᱚᱜ ᱠᱟᱱ ᱜᱮᱭᱟ᱾ ᱦᱮᱸ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱨᱮ ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ, ᱟᱨ ᱱᱚᱣᱟ ᱵᱷᱤᱰᱤᱭᱳ ᱫᱚ ᱱᱚᱰᱮ ᱜᱮᱞᱟᱝ ᱢᱩᱪᱟᱹᱫᱟ᱾ ᱢᱟ ᱥᱟᱱᱟᱢ ᱠᱚ ᱡᱚᱦᱟᱨ᱾ ᱡᱚᱦᱟᱨ, ᱢᱟ ᱥᱟᱱᱟᱢ ᱠᱚ᱾